ᱡᱚᱦᱟᱨ, ᱤᱧ ᱵᱟᱦᱟᱫᱩᱨ ᱥᱚᱨᱮᱱ᱾ ᱛᱮᱦᱮᱧᱟᱜ ᱡᱩᱢᱤᱫ ᱟᱠᱷᱲᱟ ᱨᱮ ᱪᱟᱹᱠᱲᱤ ᱟᱹᱛᱩ ᱜᱟᱶᱞᱟ ᱟᱨ ᱢᱟᱹᱡᱷᱤ ᱵᱟᱵᱟ ᱥᱟᱶᱛᱮ ᱢᱟᱹᱡᱷᱤ ᱢᱚᱦᱚᱞ ᱫᱷᱟᱲ ᱫᱤᱥᱚᱢ ᱵᱷᱤᱛᱤᱨ ᱨᱮ ᱵᱤᱵᱟᱹᱫ ᱪᱮ ᱨᱟᱯᱟᱪᱟᱜ ᱨᱮᱱᱟᱝ ᱠᱟᱛᱷᱟ ᱟᱨ ᱱᱚᱣᱟ ᱟᱠᱷᱲᱟ ᱨᱮ ᱟᱵᱚ ᱛᱮᱦᱮᱧ ᱯᱷᱳᱱ ᱠᱚᱞ ᱛᱮ ᱡᱚᱯᱲᱟᱣ ᱢᱮᱱᱟᱜ ᱠᱤᱱᱟ ᱪᱟᱹᱠᱲᱤ ᱟᱹᱛᱩ ᱨᱤᱱᱤᱡ ᱜᱟᱶᱞᱟ᱾ ᱱᱩᱠᱤᱱᱟᱜ ᱡᱟᱦᱟᱸ ᱜᱟᱞᱢᱟᱨᱟᱣ ᱪᱮ ᱫᱩᱠ, ᱱᱚᱣᱟ ᱜᱮ ᱟᱵᱚ ᱫᱤᱥᱚᱢ ᱦᱚᱲ ᱥᱟᱢᱟᱝ ᱨᱮ ᱥᱚᱫᱚᱨᱚᱜ ᱠᱟᱱᱟ᱾ ᱟᱸᱡᱚᱢ ᱢᱟᱵᱚᱱ ᱟᱨ ᱛᱩᱞᱟᱹ ᱯᱟᱹᱭᱞᱟᱹᱭ ᱢᱟᱵᱚᱱ᱾ ᱟᱨ ᱢᱩᱪᱟᱹᱫ ᱨᱮ ᱛᱮᱞᱟ ᱵᱚᱱ ᱮᱢ ᱢᱟ, ᱟᱵᱚᱣᱟᱜ ᱥᱟᱱᱛᱟᱲ ᱥᱟᱶᱛᱟ ᱦᱟᱹᱴᱤᱧᱚᱜ ᱠᱟᱱᱟ ᱪᱮᱫᱟᱜ? ᱟᱴᱠᱩᱥᱤ ᱰᱩᱢᱩᱨᱤᱭᱟᱹ ᱪᱟᱹᱠᱲᱤ ᱟᱹᱛᱩ ᱠᱷᱚᱱ ᱞᱤᱧ ᱞᱟᱹᱭᱮᱫᱼᱟ, ᱦᱮᱸ ᱥᱮ? ᱦᱮᱸ, ᱦᱮᱸ᱾ ᱟᱞᱮ ᱟᱹᱛᱩ ᱨᱮ ᱢᱤᱫᱴᱟᱝ ᱥᱟᱢᱟᱡᱤᱠ, ᱢᱤᱫᱴᱟᱝ ᱥᱚᱢᱚᱥᱥᱟ ᱢᱤᱫᱴᱟᱝ ᱦᱩᱭ ᱠᱟᱱᱟ᱾ ᱥᱟᱢᱟᱡᱤᱠ ᱥᱚᱢᱚᱥᱥᱟ ᱫᱚ ᱱᱚᱝᱠᱟ, ᱟᱞᱮ ᱟᱹᱛᱩ ᱨᱤᱱᱤᱡ ᱡᱟᱦᱟᱸ ᱢᱟᱹᱡᱷᱤ ᱢᱮᱱᱟᱭᱟ, ᱱᱟᱭᱠᱮ ᱢᱮᱱᱟᱭᱟ, ᱦᱮᱸ᱾ ᱩᱱᱠᱤᱱ ᱪᱟᱞᱟᱣᱮᱱ ᱢᱟᱜᱽ ᱵᱚᱸᱜᱟ ᱟᱨ ᱵᱟᱦᱟ ᱵᱚᱸᱜᱟ ᱠᱷᱚᱱᱟᱜ ᱵᱟᱝᱠᱤᱱ ᱵᱚᱸᱜᱟ ᱠᱟᱱᱟ᱾ ᱟᱪᱪᱷᱟ᱾ ᱦᱮᱸ ᱥᱮ, ᱟᱫᱚ ᱚᱱᱟ ᱵᱟᱵᱚᱫ ᱛᱮ ᱥᱟᱢᱟᱡᱤᱠ ᱫᱩᱯᱲᱩᱵ ᱦᱟᱱᱮ ᱜᱟᱯᱟ ᱢᱮᱭᱟᱝ ᱥᱳᱢᱵᱟᱨ ᱞᱮ ᱴᱷᱟᱹᱣᱠᱟᱹ ᱟᱠᱟᱫᱼᱟ ᱱᱟᱦᱟᱜ᱾ ᱟᱨ ᱡᱩᱫᱤ ᱵᱤᱱ ᱥᱮᱴᱮᱨ ᱫᱟᱲᱮᱭᱟᱜ ᱠᱷᱟᱱ ᱟᱹᱰᱤ ᱱᱟᱯᱟᱭ ᱦᱩᱱᱟᱹᱝ᱾ ᱟᱪᱪᱷᱟ, ᱴᱷᱤᱠᱟ, ᱚᱱᱟ ᱢᱟ ᱱᱟᱦᱟᱜ ᱵᱚᱱ ᱥᱮᱴᱮᱨᱚᱜ ᱠᱷᱟᱡ ᱵᱚᱱ ᱥᱮᱴᱮᱨᱚᱜᱼᱟ ᱱᱟᱦᱟᱜ᱾ ᱟᱫᱚ ᱢᱮᱱᱮᱫᱼᱟ ᱞᱤᱧ, ᱜᱷᱟᱴ ᱯᱟᱨᱜᱟᱱᱟ ᱠᱚ ᱟᱯᱮ ᱪᱮᱫ ᱞᱮᱠᱟ ᱜᱷᱟᱴ ᱠᱚᱠᱚ ᱮᱥᱮᱫ ᱟᱠᱟᱫ ᱯᱮᱭᱟ? ᱱᱚᱣᱟ ᱵᱤᱥᱚᱭ ᱛᱮ ᱞᱟᱹᱭ ᱧᱚᱜ ᱵᱤᱱ ᱥᱮ᱾ ᱦᱳᱭ, ᱦᱳᱭ, ᱦᱳᱭ᱾ ᱜᱷᱟᱴ ᱯᱟᱨᱜᱟᱱᱟ ᱜᱷᱟᱴ ᱠᱚᱠᱚ ᱮᱥᱮᱫ ᱟᱠᱟᱫ ᱞᱮᱭᱟ᱾ ᱟᱪᱪᱷᱟ, ᱢᱟᱱᱮ ᱯᱩᱨᱟᱹ ᱟᱹᱛᱩ ᱡᱟᱠ ᱦᱚᱲ ᱠᱚ ᱮᱥᱮᱫ ᱟᱠᱟᱫ ᱯᱮᱭᱟ ᱛᱚ? ᱦᱚᱸ, ᱟᱹᱛᱩ ᱡᱟᱠ ᱜᱮᱠᱚ ᱤᱭᱟᱹ ᱟᱠᱟᱫ ᱞᱮᱭᱟ ᱱᱟᱦᱟᱜ, ᱢᱟᱱᱮ ᱢᱤᱫ ᱪᱟᱨᱮᱡ ᱠᱚ ᱥᱟᱦᱟ ᱟᱠᱟᱫ ᱞᱮᱭᱟ᱾ ᱟᱨ ᱞᱮᱴᱟᱨ ᱦᱚᱸ ᱱᱟᱦᱟᱜ ᱞᱮ ᱦᱳᱣᱟᱴᱥᱮᱯ ᱟᱵᱤᱱᱟ᱾ ᱟᱪᱪᱷᱟ, ᱴᱷᱤᱠ ᱜᱮᱭᱟ᱾ ᱟᱨ ᱟᱯᱮ ᱡᱚᱠᱷᱚᱱ ᱜᱮ ᱵᱟᱦᱟ ᱠᱚᱯᱮ ᱱᱤᱛᱚᱜ ᱪᱮ ᱢᱟᱜᱽ ᱠᱚ ᱵᱚᱸᱜᱟ ᱯᱮ ᱱᱟᱣᱟ ᱢᱟᱹᱡᱷᱤ, ᱱᱟᱭᱠᱮ ᱟᱛᱮ ᱯᱮ ᱢᱮᱱᱮᱫ ᱛᱟᱦᱮᱸᱫ, ᱩᱱ ᱡᱚᱦᱚᱜ ᱫᱚ ᱚᱠᱚᱭ ᱠᱚ ᱵᱟᱨᱚᱱ ᱠᱮᱫ ᱯᱮᱭᱟ, ᱵᱟᱠᱚ ᱵᱚᱸᱜᱟ ᱦᱚᱪᱚᱣᱟᱫ ᱯᱮᱭᱟ? ᱩᱱ ᱡᱚᱠᱷᱚᱱ ᱫᱚ ᱢᱤᱫᱴᱟᱝ ᱯᱩᱲᱥᱤ ᱢᱟᱹᱡᱷᱤ ᱢᱤᱫᱴᱟᱝ ᱦᱟᱣᱫᱟᱨ ᱨᱤᱱᱤᱡ, ᱩᱱᱤ ᱵᱟᱨᱚᱱ ᱠᱮᱫ ᱞᱮᱭᱟᱭ᱾ ᱯᱩᱲᱥᱤ ᱢᱟᱹᱡᱷᱤ ᱦᱟᱣᱫᱟᱨ ᱨᱤᱱᱤᱡ ᱵᱟᱝ? ᱪᱤᱞᱤ ᱧᱩᱛᱩᱢᱟᱭᱟ? ᱦᱳᱭ᱾ ᱪᱤᱞᱤ ᱧᱩᱛᱩᱢ ᱫᱚ? ᱦᱳᱭ᱾ ᱩᱱᱠᱤᱱᱟᱜ ᱧᱩᱛᱩᱢ ᱫᱟᱹᱭᱠᱟᱹ ᱢᱩᱨᱢᱩ᱾ ᱫᱟᱹᱭᱠᱟᱹ ᱢᱩᱨᱢᱩ᱾ ᱟᱪᱪᱷᱟ, ᱴᱷᱤᱠᱟ, ᱩᱱᱠᱤᱱᱟᱜ ᱟᱹᱞᱤᱧᱟᱜ ᱢᱳᱵᱟᱭᱤᱞ ᱱᱚᱢᱵᱚᱨ ᱮᱢᱟᱞᱤᱧ ᱵᱤᱱ, ᱦᱮᱸ ᱪᱮ? ᱩᱱᱠᱤᱱ ᱚᱠᱟ ᱞᱮᱠᱟ ᱱᱚᱢᱵᱚᱨ ᱫᱚ ᱵᱚᱨᱛᱚᱢᱟᱱ ᱫᱚ ᱵᱚᱞᱮ ᱧᱟᱢ ᱫᱟᱲᱮᱭᱟᱜᱼᱟ ᱞᱤᱧ, ᱫᱷᱤᱱᱟᱹᱝ ᱟᱹᱭᱩᱵ ᱥᱮᱱ ᱫᱚᱞᱤᱧ ᱮᱢ ᱫᱟᱲᱮᱭᱟᱵᱤᱱᱟ᱾ ᱦᱮᱸ, ᱫᱷᱤᱱᱟᱹᱝ ᱟᱹᱭᱩᱵ ᱥᱮᱱ ᱮᱢᱟᱞᱤᱧ ᱵᱤᱱ᱾ ᱟᱨ ᱟᱹᱞᱤᱧ ᱩᱱᱠᱤᱱ ᱥᱟᱶᱛᱮ ᱡᱟᱦᱟᱸᱭ ᱜᱮ ᱜᱷᱟᱴ ᱯᱟᱨᱜᱟᱱᱟ ᱢᱮᱱᱟᱜ ᱠᱚᱣᱟ, ᱟᱨ ᱛᱚᱨᱚᱯ ᱯᱟᱨᱜᱟᱱᱟ ᱛᱟᱯᱮ ᱱᱟᱦᱟᱜ ᱡᱟᱦᱟᱸᱭ ᱢᱮᱱᱟᱭᱟ᱾ ᱦᱳᱭ, ᱦᱳᱭ᱾ ᱛᱚᱨᱚᱯ ᱯᱟᱨᱜᱟᱱᱟ ᱱᱚᱢᱵᱚᱨ ᱫᱚᱞᱤᱧ ᱮᱢ ᱫᱟᱲᱮᱭᱟᱵᱤᱱᱟ᱾ ᱦᱮᱸ, ᱦᱮᱸ, ᱛᱚᱨᱚᱯ ᱯᱟᱨᱜᱟᱱᱟ ᱱᱚᱢᱵᱚᱨ ᱞᱟᱹᱭ ᱵᱮᱱ ᱥᱮ᱾ ᱜᱷᱟᱴ ᱯᱟᱨᱜᱟᱱᱟ, ᱟᱞᱮ ᱡᱟᱦᱟᱸ ᱠᱩᱥᱤ ᱜᱷᱟᱴ ᱯᱟᱨᱜᱟᱱᱟ ᱛᱟᱞᱮ ᱢᱮᱱᱟᱜᱼᱟ, ᱞᱚᱠᱷᱚᱱ ᱢᱟᱨᱰᱤ, ᱩᱱᱤᱭᱟᱜ ᱱᱚᱢᱵᱚᱨ ᱞᱤᱧ ᱮᱢᱟᱵᱤᱱ ᱠᱟᱱᱟ ᱱᱤᱛᱚᱜ ᱜᱮ᱾ ᱦᱳᱭ, ᱵᱟᱝ, ᱟᱹᱵᱤᱱ ᱱᱟᱜ ᱵᱟᱠᱷᱟᱡ ᱢᱮᱥᱮᱡᱽ ᱟᱹᱞᱤᱧ ᱵᱤᱱ, ᱚᱱᱟ ᱱᱟᱜ ᱢᱮᱥᱮᱡᱽ ᱟᱹᱞᱤᱧ ᱵᱤᱱ, ᱴᱷᱤᱠᱟ? ᱟᱨ ᱱᱤᱭᱟᱹ ᱪᱮᱱᱮᱞ ᱦᱚᱸ ᱱᱤᱛᱚᱜ ᱨᱮᱫᱚ ᱟᱞᱚᱵᱤᱱ ᱟᱲᱟᱜ ᱦᱟᱛᱟᱲᱟ, ᱢᱟᱱᱮ 8 ᱛᱟᱹᱨᱤᱠᱷ ᱵᱟᱫ᱾ ᱵᱟᱝᱟ, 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 8 ᱛᱟᱹᱨᱤᱠᱷ ᱵᱟᱫ ᱜᱮ, ᱱᱚᱣᱟ ᱫᱚ 8 ᱛᱟᱹᱨᱤᱠᱷ ᱟᱯᱮ ᱜᱟᱞᱢᱟᱨᱟᱣ ᱯᱮ, ᱜᱟᱞᱢᱟᱨᱟᱣ ᱠᱟᱛᱮ ᱪᱮᱫ ᱡᱩᱫᱤ ᱚᱸᱰᱮ ᱥᱚᱢᱟᱫᱷᱟᱱ ᱦᱩᱭᱩᱜ ᱠᱷᱟᱡ ᱫᱚ ᱪᱮᱫᱟᱜ ᱵᱚᱱ ᱟᱲᱟᱜᱟ? ᱡᱩᱫᱤ ᱚᱸᱰᱮ ᱥᱚᱢᱟᱫᱷᱟᱱ ᱵᱟᱭ ᱦᱤᱡᱩᱜᱼᱟ, ᱮᱱᱠᱷᱟᱡ ᱫᱚ ᱱᱟᱜ ᱟᱨᱦᱚᱸ ᱟᱹᱞᱤᱧᱟᱜ ᱞᱮᱵᱮᱞ ᱛᱮ ᱱᱟᱜ ᱞᱤᱧ ᱩᱱᱠᱩ ᱥᱟᱞᱟᱜ ᱪᱷᱟᱱᱵᱤᱱ ᱦᱩᱭᱩᱜᱼᱟ, ᱠᱩᱞᱤ ᱦᱩᱭᱩᱜᱼᱟ, ᱪᱮᱫ ᱞᱮᱠᱟᱛᱮ ᱱᱚᱣᱟ ᱨᱮᱱᱟᱝ ᱥᱚᱞᱦᱮᱭᱟᱵᱚᱱ, ᱚᱱᱠᱟᱱᱟᱜ ᱵᱚᱱ ᱠᱩᱨᱩᱢᱩᱴᱩᱭᱟ᱾ ᱟᱸᱡᱚᱢ ᱵᱤᱱ ᱥᱮ ᱜᱚᱢᱠᱮ᱾ ᱦᱮᱸ, ᱦᱮᱸ᱾ ᱛᱟᱞᱟ ᱨᱮ ᱟᱹᱞᱤᱧ ᱞᱤᱧ ᱠᱮᱪᱮᱫᱮᱫ ᱵᱤᱱᱟ, ᱦᱮᱸ ᱥᱮ? ᱦᱮᱸ᱾ ᱟᱹᱵᱤᱱ 8 ᱛᱟᱹᱨᱤᱠᱷ ᱦᱮᱡ ᱠᱟᱛᱮ ᱟᱞᱮᱭᱟᱜ ᱡᱟᱦᱟᱸ ᱮᱵᱷᱤᱰᱮᱱᱥ ᱢᱮᱱᱟᱜᱼᱟ, ᱦᱮᱸ ᱥᱮ? ᱦᱮᱸ᱾ ᱟᱞᱮᱭᱟᱜ ᱪᱮᱫ ᱮᱴᱠᱮᱴᱚᱬᱮ ᱠᱟᱱᱟ, ᱯᱩᱨᱟᱹ ᱵᱤᱥᱛᱟᱨ ᱛᱮ ᱢᱟ ᱵᱟᱲᱟᱭ ᱞᱮᱵᱤᱱ᱾ ᱵᱟᱝ, ᱟᱹᱞᱤᱧ ᱢᱟ ᱱᱟᱜ ᱞᱤᱧ ᱪᱟᱹᱠᱨᱤᱭᱟ ᱛᱚ, ᱮᱱᱠᱷᱟᱡ ᱢᱟ ᱪᱷᱩᱴᱤ ᱠᱚᱞᱤᱧ ᱧᱟᱢ ᱜᱚᱫᱟ ᱪᱮ ᱵᱟᱝ ᱱᱟᱦᱟᱜ, ᱚᱱᱟ ᱞᱟᱹᱜᱤᱫ ᱜᱮ᱾ ᱟᱫᱚ ᱵᱟᱝᱞᱤᱧ ᱦᱤᱡᱩᱜ ᱨᱮᱦᱚᱸ ᱟᱯᱮ ᱠᱚ, ᱟᱹᱞᱤᱧ ᱥᱮᱫ ᱠᱷᱚᱱ ᱱᱟᱦᱟᱜ ᱜᱚᱲᱚ ᱞᱤᱧ ᱮᱢᱟᱵᱤᱱ ᱜᱮᱭᱟ ᱱᱤᱦᱟᱹᱛᱤ᱾ ᱪᱮᱠᱟᱛᱮ ᱥᱟᱶᱛᱟ ᱨᱮᱱᱟᱝ ᱠᱟᱱᱟ, ᱟᱵᱚᱣᱟᱜ ᱥᱟᱶᱛᱟ ᱠᱟᱱᱟ, ᱟᱵᱚ ᱥᱟᱶᱛᱟ ᱪᱮᱫ ᱞᱮᱠᱟᱨᱮ ᱟᱵᱚᱣᱟᱜ ᱥᱚᱨᱮᱥᱚᱜᱼᱟ, ᱚᱱᱠᱟᱱᱟᱜ ᱵᱚᱱ ᱠᱟᱹᱢᱤᱭᱟ ᱪᱮ, ᱚᱱᱟ ᱞᱟᱹᱜᱤᱫ ᱜᱮ ᱟᱞᱮ ᱦᱚᱸᱞᱮ ᱪᱷᱩᱴᱟᱹᱣ ᱟᱠᱟᱱᱟ ᱪᱮ ᱠᱩᱨᱩᱢᱩᱴᱩ ᱫᱚ᱾ ᱦᱳᱭ, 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 ᱦᱳᱭ᱾ ᱟᱨ ᱱᱚᱣᱟ ᱠᱚᱫᱚ ᱦᱩᱭᱩᱜ ᱠᱟᱱᱟ ᱵᱚᱸᱜᱟ ᱵᱩᱨᱩ ᱠᱚ, ᱟᱵᱚᱨᱤᱱ ᱵᱚᱸᱜᱟ ᱵᱩᱨᱩ ᱠᱚ ᱟᱵᱚ ᱵᱟᱵᱚ ᱢᱟᱱᱟᱣ ᱠᱚ ᱠᱷᱟᱡ ᱫᱚ ᱚᱠᱚᱭ ᱢᱟᱱᱟᱣ ᱠᱚᱣᱟ? ᱚᱠᱚᱭ ᱢᱟᱱᱟᱣ ᱠᱚᱣᱟᱭ? ᱦᱮᱸ, ᱦᱮᱸ᱾ ᱦᱳᱭ, ᱦᱳᱭ, ᱚᱱᱟ ᱠᱟᱛᱷᱟ ᱜᱮᱛᱚ᱾ ᱚᱱᱟ ᱠᱟᱛᱷᱟ ᱠᱚ ᱞᱟᱹᱜᱤᱫ ᱜᱮ ᱱᱚᱣᱟ ᱠᱟᱱᱟ᱾ ᱛᱮᱦᱮᱧ ᱵᱟᱭ ᱵᱚᱸᱜᱟ ᱠᱟᱱᱟ ᱤᱫᱤ ᱠᱟᱛᱮ ᱜᱮᱛᱚ ᱟᱞᱮ ᱱᱟᱜ ᱱᱟᱣᱟᱱᱤᱡ ᱱᱟᱭᱠᱮ, ᱱᱟᱣᱟᱱᱤᱡ ᱢᱟᱹᱡᱷᱤ ᱞᱮ ᱧᱟᱢᱮ ᱠᱟᱱᱟ᱾ ᱦᱮᱸ, ᱚᱱᱟ ᱢᱟ ᱵᱟᱭ ᱵᱚᱸᱜᱟ ᱠᱷᱟᱡ ᱢᱟ ᱡᱟᱦᱟᱸᱭ ᱤᱫᱤ ᱛᱮᱜᱮ ᱨᱩᱢ ᱰᱟᱠᱟᱣ ᱠᱟᱛᱮ ᱨᱮᱱᱟᱜ ᱵᱚᱸᱜᱟ ᱢᱟ ᱦᱩᱭᱩᱜ ᱜᱮᱭᱟ ᱪᱮ? ᱛᱤᱱᱟᱹᱜ ᱠᱚᱥᱴᱚ ᱛᱮ ᱦᱟᱲᱟᱢ ᱠᱚ, ᱦᱟᱯᱲᱟᱢ ᱠᱚᱠᱚ ᱛᱮᱸᱜᱮᱱ ᱞᱮᱜᱼᱟ, ᱚᱱᱟ ᱵᱟᱝ, ᱵᱟᱝ, ᱵᱟᱝ᱾ ᱵᱤᱨᱮᱢ ᱫᱚᱦᱚᱭᱟ? ᱴᱷᱤᱠ ᱜᱮᱭᱟ, ᱟᱹᱞᱤᱧ ᱱᱚᱣᱟ ᱱᱟᱦᱟᱜ ᱞᱤᱧ ᱜᱚᱲᱚ ᱟᱯᱮ ᱜᱮᱭᱟ᱾ ᱟᱨ ᱫᱤᱥᱚᱢ ᱦᱚᱲ ᱛᱟᱞᱟᱨᱮ ᱡᱩᱫᱤ ᱱᱚᱣᱟ ᱱᱟᱦᱟᱜ ᱥᱚᱞᱦᱮ ᱵᱟᱭ ᱦᱩᱭᱩᱜᱼᱟ ᱱᱤᱭᱟᱹ ᱱᱟᱦᱟᱜ 8 ᱛᱟᱹᱨᱤᱠᱷ ᱢᱤᱴᱤᱝ ᱨᱮ, ᱮᱱᱠᱷᱟᱡ ᱫᱚ ᱡᱟᱦᱟᱸ ᱜᱮ ᱟᱹᱞᱤᱧᱟᱜ ᱞᱮᱵᱮᱞ ᱨᱮ ᱡᱟᱦᱟᱸ ᱜᱮ ᱱᱟᱦᱟᱜ ᱱᱩᱠᱩ ᱛᱚᱨᱚᱯ ᱯᱟᱨᱜᱟᱱᱟ ᱠᱚ ᱪᱮ ᱟᱵᱚᱨᱮᱱ ᱫᱮᱥ ᱯᱟᱨᱜᱟᱱᱟ ᱵᱟᱭᱡᱩ ᱢᱩᱨᱢᱩ ᱛᱟᱹᱠᱤᱱ ᱢᱮᱱᱟᱜ ᱠᱤᱱᱟ, ᱪᱮ ᱱᱩᱠᱩ ᱟᱨᱦᱚᱸ ᱡᱩᱜᱽ ᱥᱟᱞᱟᱭ ᱛᱚᱨᱚᱯ ᱯᱟᱨᱜᱟᱱᱟ ᱫᱟᱥᱢᱟᱨ ᱢᱩᱨᱢᱩ, ᱦᱮᱸ, ᱱᱩᱠᱩ ᱠᱚ ᱥᱟᱞᱟᱜ ᱜᱟᱞᱢᱟᱨᱟᱣ ᱦᱩᱭᱩᱜᱼᱟ᱾ ᱦᱮᱸ᱾ ᱯᱩᱨᱟᱹᱯᱩᱨᱤ ᱢᱟᱹᱡᱷᱤ ᱯᱟᱨᱜᱟᱱᱟ ᱵᱮᱵᱚᱥᱛᱷᱟ ᱨᱮ ᱟᱞᱮ ᱫᱚ 100% ᱯᱟᱹᱛᱭᱟᱹᱣ ᱢᱮᱱᱟᱜ ᱛᱟᱞᱮᱭᱟ, ᱠᱤᱱᱛᱩ ᱱᱚᱣᱟ ᱨᱮ ᱡᱟᱦᱟᱸᱭ ᱡᱟᱦᱟᱸ ᱪᱟᱪᱟᱞᱟᱣ ᱠᱚ ᱢᱮᱱᱟᱜ ᱠᱚᱣᱟ ᱥᱮ, ᱩᱱᱠᱩ ᱪᱮᱛᱟᱱ ᱨᱮ ᱟᱞᱮᱭᱟᱜ ᱩᱱᱟᱹᱜ ᱢᱟᱱᱮ ᱵᱤᱥᱣᱟᱥ ᱛᱟᱞᱮ ᱪᱟᱵᱟᱭᱮᱱᱟ᱾ ᱵᱟᱝ, ᱴᱷᱤᱠ ᱜᱮᱭᱟ, ᱩᱱᱠᱩ ᱠᱚ ᱥᱟᱞᱟᱜ ᱜᱮ ᱱᱟᱜ, ᱩᱱᱠᱩ ᱠᱚ ᱥᱟᱞᱟᱜ ᱜᱮᱵᱚᱱ ᱜᱟᱞᱢᱟᱨᱟᱣᱟ᱾ ᱟᱪᱪᱷᱟ᱾ ᱩᱱᱠᱩ ᱠᱚ ᱥᱟᱞᱟᱜ ᱜᱮᱵᱚᱱ ᱜᱟᱞᱢᱟᱨᱟᱣ ᱠᱟᱛᱮ ᱡᱟᱦᱟᱱᱟᱜ ᱜᱮ ᱱᱟᱜ ᱥᱚᱞᱦᱮ ᱫᱚ ᱚᱰᱚᱠᱚᱜ ᱜᱮᱭᱟ, ᱦᱮᱸ ᱪᱮ? ᱱᱚᱝᱠᱟᱱ ᱞᱟᱹᱣᱲᱤᱭᱟᱹ ᱡᱩᱫᱤ ᱰᱷᱚᱸᱜᱟ ᱠᱚ ᱪᱟᱹᱞᱩᱭᱟ, ᱮᱱᱠᱷᱟᱱ ᱟᱵᱚᱣᱟᱜ ᱥᱟᱶᱛᱟ ᱥᱚᱢᱟᱡᱽ ᱢᱟ ᱵᱚᱦᱮᱞᱚᱜᱼᱟ᱾ ᱚᱱᱟ ᱞᱟᱹᱜᱤᱫ ᱜᱮᱛᱚ, ᱚᱱᱟ ᱞᱟᱹᱜᱤᱫ ᱜᱮ ᱱᱚᱣᱟ ᱠᱚ ᱠᱩᱨᱩᱢᱩᱴᱩ ᱪᱷᱩᱴᱟᱹᱣ ᱠᱟᱱᱟ᱾ ᱚᱱᱠᱟᱱ ᱠᱚ ᱢᱮᱱᱟᱜ ᱠᱚᱜᱮᱭᱟ ᱛᱟᱵᱚ, ᱡᱟᱦᱟᱸ ᱞᱮᱠᱟ ᱠᱤᱪᱷᱩ ᱠᱤᱪᱷᱩ ᱡᱟᱭᱜᱟ ᱠᱚᱨᱮ ᱧᱮᱞᱚᱜ ᱠᱟᱱᱟ, ᱚᱱᱠᱟᱱᱟᱜ ᱜᱮ ᱢᱤᱫᱴᱤᱡ ᱨᱟᱭ ᱠᱚᱠᱚ ᱮᱢᱮᱜᱼᱟ, ᱡᱟᱦᱟᱸᱛᱮ ᱟᱵᱚ ᱥᱟᱶᱛᱟ ᱰᱟᱢᱟᱰᱳᱞᱚᱜ ᱠᱟᱱᱟ, ᱦᱮᱸ᱾ ᱫᱷᱚᱨᱚᱢ ᱰᱟᱢᱟᱰᱳᱞᱚᱜ ᱠᱟᱱᱟ, ᱥᱟᱶᱛᱟ ᱰᱟᱢᱟᱰᱳᱞᱚᱜ ᱠᱟᱱᱟ᱾ ᱟᱪᱪᱷᱟ, ᱴᱷᱤᱠ ᱜᱮᱭᱟ ᱜᱚᱢᱠᱮ᱾ ᱦᱮᱸ, ᱟᱹᱞᱤᱧᱟᱜ ᱱᱚᱢᱵᱚᱨ ᱠᱚ ᱱᱟᱜ ᱦᱳᱣᱟᱴᱥᱮᱯ ᱨᱮ ᱮᱢᱟᱞᱤᱧ ᱵᱤᱱ, ᱦᱮᱸ ᱪᱮ? ᱦᱮᱸ, ᱟᱪᱪᱷᱟ, ᱴᱷᱤᱠ᱾ ᱩᱱᱠᱩ ᱱᱚᱢᱵᱚᱨ ᱠᱚ ᱟᱹᱵᱤᱱ 8 ᱛᱟᱹᱨᱤᱠᱷ ᱫᱤᱱ ᱟᱞᱮ ᱥᱟᱞᱟᱜ ᱵᱤᱱ ᱧᱟᱯᱟᱢ ᱠᱚᱜᱼᱟ ᱥᱮ, ᱟᱹᱰᱤ ᱱᱟᱯᱟᱭ ᱠᱚᱜᱼᱟ᱾ ᱪᱮᱫᱟᱜ ᱟᱞᱮᱭᱟᱜ ᱡᱟᱦᱟᱸ ᱥᱚᱢᱚᱥᱥᱟ ᱢᱮᱱᱟᱜᱼᱟ, ᱟᱹᱰᱤ ᱵᱤᱥᱛᱟᱨ ᱨᱩᱯ ᱛᱮᱞᱮ ᱮᱢᱟ ᱵᱤᱱᱟ ᱦᱩᱱᱟᱹᱝ᱾ ᱚᱱᱟ ᱢᱟ ᱟᱹᱰᱤ ᱱᱟᱯᱟᱭ ᱜᱮ᱾ ᱵᱤᱥᱛᱟᱨ ᱨᱩᱯ ᱛᱮᱞᱮ ᱮᱢᱟ ᱵᱤᱱᱟ᱾ ᱟᱨ ᱟᱞᱮ ᱡᱟᱦᱟᱸ ᱛᱤᱱ ᱫᱷᱟᱣ ᱞᱮ ᱫᱩᱯᱲᱩᱵ ᱟᱠᱟᱱᱟ, ᱦᱮᱸ ᱥᱮ, ᱟᱞᱮᱭᱟᱜ ᱯᱩᱨᱟᱹ ᱨᱮᱡᱤᱥᱴᱟᱨ ᱞᱮ ᱫᱮᱠᱷᱟᱣ ᱟᱹᱵᱤᱱ ᱠᱮᱭᱟ ᱦᱩᱱᱟᱹᱝ᱾ ᱵᱟᱝ, ᱚᱱᱟ ᱠᱚᱢᱟ ᱟᱸᱡᱚᱢ ᱵᱤᱱ, ᱚᱱᱟ ᱠᱚ, ᱥᱚᱢᱚᱥᱥᱟ ᱡᱚᱛᱚ᱾ ᱦᱮᱸ, ᱵᱟᱝ, ᱴᱷᱤᱠ ᱜᱮᱭᱟ, ᱴᱷᱤᱠ ᱜᱮᱭᱟ, ᱠᱟᱛᱷᱟ ᱠᱚ ᱜᱮᱞᱤᱧ ᱟᱸᱡᱚᱢ ᱠᱮᱜᱼᱟ, ᱩᱱᱟᱹᱜ ᱫᱚ ᱱᱟᱦᱟᱜ ᱟᱹᱛᱩ ᱡᱟᱠ ᱦᱚᱲ ᱫᱚ ᱮᱲᱮ ᱫᱚ ᱵᱟᱠᱚ ᱨᱚᱲᱟ, ᱴᱷᱤᱠ ᱜᱮᱭᱟ? ᱦᱳᱭ, ᱦᱳᱭ᱾ ᱟᱨ ᱩᱱᱟᱹᱜ ᱮᱵᱷᱤᱰᱮᱱᱥ ᱠᱚ ᱢᱮᱱᱟᱜᱼᱟ, ᱠᱷᱟᱛᱟ ᱠᱚᱯᱮ, ᱨᱮᱡᱤᱥᱴᱟᱨ ᱠᱚᱯᱮ ᱢᱮᱱᱴᱮᱱ ᱟᱠᱟᱜᱼᱟ, ᱱᱚᱣᱟ ᱢᱟ ᱟᱹᱰᱤ ᱱᱟᱯᱟᱭ ᱠᱟᱛᱷᱟ ᱠᱟᱱᱟ᱾ ᱫᱩᱯᱲᱩᱵ ᱟᱠᱟᱱᱟ, ᱪᱮᱫ ᱞᱮ ᱪᱤᱠᱟᱹ ᱟᱠᱟᱜᱼᱟ, ᱦᱮᱸ ᱥᱮ, ᱴᱳᱴᱟᱞ ᱨᱮᱠᱚᱨᱰ ᱢᱮᱱᱟᱜ ᱛᱟᱞᱮᱭᱟ ᱟᱞᱮ᱾ ᱦᱳᱭ, ᱟᱨ ᱱᱚᱣᱟ 8 ᱛᱟᱹᱨᱤᱠᱷᱟᱜ ᱢᱤᱴᱤᱝ ᱨᱮ ᱧᱮᱞ ᱯᱮ ᱱᱟᱦᱟᱜ ᱪᱮᱫ ᱚᱸᱰᱮ ᱠᱚ ᱢᱟᱦᱟᱞ ᱨᱤᱱ ᱠᱚ ᱪᱮ ᱯᱩᱲᱥᱤ ᱠᱚ ᱪᱮᱫ ᱠᱚ ᱵᱤᱪᱟᱹᱨᱮᱜᱼᱟ᱾ ᱟᱨ ᱱᱚᱣᱟᱛᱮ ᱡᱩᱫᱤ ᱥᱚᱞᱦᱮᱜ ᱠᱟᱱ ᱠᱷᱟᱡ ᱢᱟ ᱱᱟᱯᱟᱭ ᱜᱮ, ᱵᱟᱭ ᱥᱚᱞᱦᱮᱜ ᱠᱟᱱ ᱠᱷᱟᱡ ᱫᱚ? ᱵᱟᱝᱟ, ᱩᱱᱤ 8 ᱛᱟᱹᱨᱤᱠᱷ, ᱟᱸᱡᱚᱢ ᱵᱤᱱ ᱥᱮ, 8 ᱛᱟᱹᱨᱤᱠᱷ ᱨᱮ ᱫᱩᱯᱲᱩᱵ ᱨᱮ ᱩᱱᱤ ᱵᱟᱭ ᱥᱩᱨᱩᱜᱼᱟ᱾ ᱞᱟᱹᱭ ᱠᱮᱜᱼᱟᱭ, "ᱤᱧ ᱫᱚ ᱵᱟᱹᱧ ᱥᱩᱨᱩᱜᱼᱟ᱾" ᱚ, ᱩᱱᱤ ᱵᱟᱭ ᱥᱩᱨᱩᱜᱼᱟ? ᱢᱟᱹᱡᱷᱤ ᱦᱟᱲᱟᱢ? ᱵᱟᱭ ᱥᱩᱨᱩᱜᱼᱟ ᱩᱱᱤ᱾ ᱵᱟᱭ ᱥᱩᱨᱩᱜᱼᱟ, ᱵᱟᱭ ᱥᱩᱨᱩᱜᱼᱟ᱾ ᱵᱟᱝ ᱦᱩᱭᱩᱜᱼᱟ ᱞᱮᱠᱟ ᱫᱷᱟᱨᱟ ᱛᱮ᱾ ᱚ᱾ ᱟᱪᱪᱷᱟ, ᱴᱷᱤᱠ ᱜᱮᱭᱟ᱾ ᱩᱱᱤ ᱫᱚ ᱟᱞᱮ ᱫᱩᱯᱲᱩᱵ ᱦᱚᱲ ᱫᱚ᱾ ᱵᱟᱭ ᱨᱤᱥᱤᱵᱷᱮᱜᱼᱟ᱾ ᱟᱪᱪᱷᱟ, ᱴᱷᱤᱠ ᱜᱮᱭᱟ, ᱮᱱᱠᱷᱟᱡ ᱫᱚ ᱱᱩᱠᱩ ᱱᱟᱜ ᱱᱤᱛᱚᱜ ᱜᱷᱟᱴ ᱯᱟᱨᱜᱟᱱᱟ ᱠᱚ, ᱱᱩᱠᱩ ᱡᱟᱦᱟᱸᱭ ᱱᱟᱜ ᱯᱩᱲᱥᱤ ᱠᱚ ᱢᱮᱱᱟᱜ ᱠᱚᱣᱟ, ᱱᱩᱠᱩ ᱠᱚ ᱡᱟᱸᱜᱮ ᱟᱞᱚ ᱠᱚ ᱫᱟᱨᱟᱢ ᱢᱟ, ᱚᱱᱟ ᱦᱤᱥᱟᱹᱵ ᱛᱮ ᱱᱟᱦᱟᱜ ᱟᱵᱚ ᱵᱚᱱ ᱵᱮᱵᱚᱥᱛᱷᱟᱭᱟ᱾ ᱟᱯᱮ ᱟᱯᱮ ᱞᱮᱠᱟᱛᱮ ᱢᱟᱹᱡᱷᱤ ᱱᱟᱭᱠᱮ ᱯᱮ ᱵᱟᱪᱷᱚᱱ ᱫᱟᱲᱮᱭᱟᱠᱚᱣᱟ ᱟᱨ ᱟᱹᱛᱩ ᱜᱚᱨᱟᱢ ᱨᱮ ᱟᱯᱮ ᱵᱚᱸᱜᱟ ᱵᱩᱨᱩ ᱠᱟᱛᱮᱫ ᱟᱵᱚ ᱢᱟᱹᱡᱷᱤ ᱟᱹᱨᱤ ᱯᱮ, ᱡᱟᱦᱟᱸ ᱛᱟᱵᱚ ᱵᱮᱵᱚᱥᱛᱷᱟ, ᱚᱱᱟ ᱯᱮ ᱵᱟᱧᱪᱟᱣ ᱫᱟᱲᱮᱭᱟᱜᱼᱟ᱾ ᱱᱚᱣᱟ ᱫᱚ ᱟᱹᱛᱩ ᱦᱚᱲᱟᱜ ᱦᱚᱠ ᱢᱮᱱᱟᱜᱼᱟ, ᱴᱷᱤᱠ ᱜᱮᱭᱟ? ᱟᱨ ᱱᱚᱣᱟ ᱨᱮ, ᱚᱱᱟ ᱦᱚᱠ ᱜᱮᱛᱚ ᱟᱞᱮ ᱦᱮᱸ, ᱟᱨ ᱱᱚᱣᱟ ᱨᱮ ᱡᱩᱫᱤ ᱯᱩᱲᱥᱤ ᱨᱤᱱ ᱡᱟᱦᱟᱸ ᱢᱟᱦᱟᱞ ᱨᱤᱱ ᱢᱟᱹᱡᱷᱤ ᱠᱚ, ᱪᱮ ᱜᱷᱟᱴ ᱯᱟᱨᱜᱟᱱᱟ ᱠᱚ, ᱪᱮ ᱢᱟᱦᱟᱞ ᱨᱤᱱ ᱡᱟᱦᱟᱸᱭ ᱯᱟᱨᱜᱟᱱᱟ ᱠᱚ ᱡᱩᱫᱤ ᱮᱴᱠᱮᱴᱚᱬᱮ ᱠᱚ ᱥᱤᱨᱡᱟᱹᱣᱟ, ᱮᱱᱠᱷᱟᱡ ᱚᱱᱟ ᱠᱚ ᱞᱟᱹᱜᱤᱫ ᱛᱮᱫᱚ ᱱᱟᱦᱟᱜ ᱟᱹᱞᱤᱧ ᱩᱱᱠᱩ ᱥᱟᱞᱟᱜ ᱞᱤᱧ ᱜᱟᱞᱢᱟᱨᱟᱣᱟ᱾ ᱴᱷᱤᱠᱟ? ᱟᱨ ᱚᱱᱟ, ᱱᱚᱣᱟ ᱮᱴᱠᱮᱴᱚᱬᱮ ᱠᱚ ᱥᱤᱨᱡᱟᱹᱣ ᱟᱠᱟᱫ ᱞᱮᱭᱟ ᱜᱚᱢᱠᱮ, ᱟᱞᱮ ᱦᱳᱭ, ᱵᱟᱝᱟ, ᱟᱫᱚ ᱱᱚᱜᱼᱚᱭ ᱱᱟᱜ ᱜᱟᱯᱟ ᱱᱟᱜ 8 ᱛᱟᱹᱨᱤᱠᱷ, ᱚᱱᱟ ᱞᱟᱹᱜᱤᱫ ᱜᱮᱞᱤᱧ ᱢᱮᱱᱟ, ᱩᱱᱠᱩ ᱥᱟᱞᱟᱜ ᱵᱟᱧᱪᱟᱣ ᱥᱟᱱᱟᱭᱮᱫ ᱞᱮᱭᱟ, ᱱᱩᱠᱩ ᱛᱟᱞᱟ ᱨᱮᱠᱚ ᱡᱟᱸᱜᱮ ᱫᱟᱨᱟᱢᱚᱜ ᱠᱟᱱᱟ᱾ ᱵᱟ, ᱩᱱᱠᱩ ᱥᱟᱞᱟᱜ, ᱚᱱᱟ ᱞᱟᱹᱜᱤᱫ ᱜᱮᱛᱚ ᱱᱟᱦᱟᱜ ᱞᱤᱧ ᱢᱮᱱᱮᱜᱼᱟ, ᱩᱱᱠᱩ ᱥᱟᱞᱟᱜ 8 ᱛᱟᱹᱨᱤᱠᱷ ᱵᱚᱱ ᱛᱟᱺᱜᱤ ᱧᱚᱜᱟ, ᱛᱟᱯᱚᱨᱮ ᱩᱱᱠᱩᱣᱟᱜ ᱱᱚᱢᱵᱚᱨ ᱯᱮ ᱮᱢ ᱠᱷᱟᱱ ᱩᱱᱠᱩ ᱥᱟᱞᱟᱜ ᱞᱤᱧ ᱜᱟᱞᱢᱟᱨᱟᱣᱟ ᱟᱨ ᱫᱤᱥᱚᱢ ᱦᱚᱲ ᱛᱟᱞᱟᱨᱮ ᱱᱚᱣᱟ ᱫᱚᱵᱚᱱ ᱫᱚᱦᱚᱭᱟ᱾ ᱫᱤᱥᱚᱢ ᱦᱚᱲ ᱛᱟᱞᱟ ᱨᱮᱵᱚᱱ ᱥᱚᱫᱚᱨᱟ, ᱩᱱᱠᱩ ᱥᱟᱞᱟᱜ ᱪᱮᱫ ᱠᱚ ᱢᱮᱱᱮᱜᱼᱟ᱾ ᱟᱠᱚ ᱡᱩᱫᱤ ᱱᱚᱝᱠᱟᱱ ᱦᱤᱥᱟᱹᱵ ᱠᱚ ᱟᱠᱚ ᱠᱚ ᱞᱟᱹᱣᱲᱤᱭᱟᱹ, ᱱᱚᱣᱟ ᱞᱟᱹᱣᱲᱤ ᱠᱟᱛᱮ ᱱᱚᱝᱠᱟᱱᱟᱜ ᱮ ᱠᱟᱹᱢᱤᱭᱟ, ᱮᱱᱠᱷᱟᱡ ᱫᱚ ᱟᱵᱚ ᱠᱚᱫᱚ ᱵᱚᱱ ᱪᱤᱠᱟᱹᱭᱟ? ᱛᱚ ᱚᱱᱟ ᱞᱟᱹᱜᱤᱫ ᱛᱮᱜᱮ ᱱᱟᱜ ᱩᱱᱠᱩ ᱥᱟᱞᱟᱜ ᱰᱟᱭᱨᱮᱠᱴ ᱜᱟᱞᱢᱟᱨᱟᱣ ᱠᱟᱛᱮ ᱚᱱᱟ ᱫᱤᱥᱚᱢ ᱦᱚᱲ ᱛᱟᱞᱟ ᱨᱮᱵᱚᱱ ᱥᱚᱫᱚᱨᱟ᱾ ᱯᱟᱨᱜᱟᱱᱟ ᱥᱟᱞᱟᱜ ᱦᱚᱸᱵᱚᱱ ᱜᱟᱞᱢᱟᱨᱟᱣᱟ, ᱡᱩᱫᱤ ᱫᱮᱥ ᱯᱟᱨᱜᱟᱱᱟ ᱥᱟᱞᱟᱜ ᱫᱚᱨᱠᱟᱨ ᱦᱩᱭᱩᱜ ᱠᱷᱟᱱ ᱩᱱᱤ ᱥᱟᱞᱟᱜ ᱦᱚᱸᱵᱚᱱ ᱜᱟᱞᱢᱟᱨᱟᱣᱟ᱾ ᱫᱚᱨᱠᱟᱨ ᱦᱩᱭᱩᱜ ᱠᱷᱟᱱ ᱚᱱᱠᱟ ᱢᱟ ᱟᱹᱞᱤᱧ ᱫᱮᱥ ᱯᱟᱨᱜᱟᱱᱟ ᱥᱟᱞᱟᱜ ᱵᱟᱹᱡᱩ ᱥᱟᱞᱟᱜ ᱞᱤᱧ ᱜᱟᱞᱢᱟᱨᱟᱣ ᱠᱮᱜᱼᱟ᱾ ᱟᱫᱚ ᱩᱱᱤ ᱢᱮᱛᱟᱭ ᱠᱟᱱᱟᱞᱤᱧ, "ᱜᱚᱢᱠᱮ, ᱟᱞᱮᱭᱟᱜ ᱵᱤᱪᱟᱹᱨ ᱟᱹᱵᱤᱱ ᱛᱤᱱ ᱫᱷᱟᱣ ᱵᱤᱱ ᱠᱚᱨᱟᱣ ᱟᱠᱟᱫ?" ᱢᱮᱱᱟ, "ᱵᱟᱝᱟ", ᱢᱮᱱᱟ, "ᱟᱹᱞᱤᱧ ᱫᱚ ᱟᱯᱮᱭᱟᱜ ᱫᱩᱯᱲᱩᱵ ᱨᱮ ᱵᱟᱹᱞᱤᱧ ᱛᱤᱸᱜᱩ ᱥᱟᱦᱟ ᱟᱠᱟᱱᱟ᱾" ᱛᱟᱦᱚᱞᱮ ᱟᱹᱵᱤᱱ ᱪᱮᱫ ᱞᱮᱠᱟᱨᱮ ᱩᱱ ᱢᱟᱨᱟᱝ ᱰᱤᱥᱤᱡᱚᱱ ᱵᱤᱱ ᱦᱟᱛᱟᱣ ᱠᱮᱜᱼᱟ? ᱟᱹᱵᱤᱱ ᱯᱩᱨᱟᱹ ᱜᱷᱟᱴ ᱵᱤᱱ ᱮᱥᱮᱫ ᱠᱮᱜᱼᱟ᱾ ᱟᱹᱵᱤᱱ ᱡᱩᱫᱤ ᱟᱞᱮᱭᱟᱜ ᱢᱮᱴᱟᱨ ᱵᱟᱹᱵᱤᱱ ᱵᱟᱲᱟᱭᱟ, ᱮᱱᱠᱷᱟᱱ ᱪᱮᱫᱟᱜ ᱪᱤᱴᱷᱤ ᱵᱤᱱ ᱤᱥᱩ ᱠᱮᱜᱼᱟ? ᱚᱱᱟ ᱪᱤᱴᱷᱤ ᱠᱚ ᱱᱟᱜ ᱵᱷᱮᱡᱟ ᱟᱹᱞᱤᱧ ᱯᱮ ᱦᱳᱣᱟᱴᱥᱚᱯ ᱨᱮ, ᱦᱳᱣᱟᱴᱥᱚᱯ ᱨᱮ ᱵᱷᱮᱡᱟ ᱟᱹᱞᱤᱧ ᱯᱮ ᱱᱟᱜ᱾ ᱪᱤᱴᱷᱤ ᱠᱚ, ᱨᱮᱡᱤᱥᱴᱟᱨ ᱠᱚ, ᱡᱟᱦᱟᱸ ᱠᱚᱨᱮ ᱯᱮ ᱤᱭᱟᱹ ᱠᱟᱜ ᱯᱮ ᱱᱟᱜ, ᱫᱩᱲᱩᱵ ᱟᱠᱟᱱᱟ ᱯᱮ, ᱟᱹᱞᱤᱧ ᱚᱱᱟ ᱠᱟᱛᱮ, ᱚᱱᱟ ᱠᱚ ᱵᱟᱲᱟᱭ ᱠᱟᱛᱮ ᱡᱚᱛᱚ ᱱᱟᱜ ᱞᱤᱧ ᱤᱭᱟᱹ ᱠᱚᱣᱟ ᱟᱨ ᱡᱚᱛᱚ ᱚᱱᱟ ᱫᱤᱥᱚᱢ ᱛᱟᱞᱟᱨᱮ ᱱᱚᱣᱟ ᱵᱚᱱ ᱫᱚᱦᱚᱭᱟ᱾ ᱪᱤᱠᱟᱹᱛᱮ ᱱᱚᱣᱟ ᱫᱚ ᱟᱵᱚ ᱥᱟᱱᱛᱟᱲ ᱥᱚᱢᱟᱡᱽ ᱫᱚ ᱢᱤᱫᱴᱤᱡ ᱫᱤᱥᱚᱢ ᱯᱟᱨᱜᱟᱱᱟ ᱦᱟᱜ ᱛᱮᱫᱚ ᱵᱟᱭ ᱪᱟᱞᱟᱜᱼᱟ᱾ ᱟᱸᱡᱚᱢ ᱵᱤᱱ, ᱟᱞᱮ ᱡᱟᱦᱟᱸ ᱤᱭᱟᱹ ᱜᱷᱟᱴ ᱯᱟᱨᱜᱟᱱᱟ ᱛᱟᱞᱮ ᱢᱮᱱᱟᱜ, ᱩᱱᱤ ᱞᱚᱠᱷᱚᱱ ᱢᱟᱨᱰᱤ, ᱩᱱᱤᱭᱟᱜ ᱱᱚᱢᱵᱚᱨ ᱞᱤᱧ ᱮᱢᱟᱵᱤᱱ ᱠᱟᱱᱟ᱾ ᱦᱮᱸ, ᱚᱱᱟ ᱠᱚ ᱡᱚᱛᱚ ᱱᱟᱜ, ᱚᱱᱟ ᱠᱚ ᱟᱹᱞᱤᱧ ᱦᱳᱣᱟᱴᱥᱚᱯ ᱨᱮ ᱵᱷᱮᱡᱟ ᱟᱹᱞᱤᱧ ᱯᱮ᱾ ᱟᱪᱪᱷᱟ, ᱟᱪᱪᱷᱟ, ᱦᱳᱣᱟᱴᱥᱚᱯ ᱛᱮᱜᱮ ᱞᱤᱧ ᱦᱮᱸ, ᱦᱳᱣᱟᱴᱥᱚᱯ ᱨᱮ ᱡᱚᱛᱚ ᱦᱚᱲ ᱧᱩᱛᱩᱢ ᱟᱛᱮ᱾ ᱦᱮᱸ? WhatsApp number? ᱦᱳᱭ, ᱦᱳᱣᱟᱴᱥᱚᱯ ᱱᱚᱢᱵᱚᱨ ᱞᱟᱹᱭ ᱵᱤᱱ᱾ ᱟᱹᱞᱤᱧᱟᱜ ᱱᱚᱜᱼᱚᱭ ᱛᱟᱹᱞᱤᱧ ᱦᱳᱣᱟᱴᱥᱚᱯ ᱱᱚᱢᱵᱚᱨ, ᱢᱟ ᱱᱟᱦᱟᱜ ᱞᱤᱧ ᱞᱟᱹᱭᱮᱜᱼᱟ᱾ 82, 82, 82, 93, 93, 81, 81, 87, 87, 14᱾ 14᱾ ᱴᱷᱤᱠ᱾ ᱴᱷᱤᱠ ᱟᱪᱷᱮ? ᱴᱷᱤᱠ ᱜᱮᱭᱟ ᱱᱟᱦᱟᱜ, ᱱᱚᱣᱟ ᱨᱮ ᱡᱚᱛᱚ ᱮᱵᱷᱤᱰᱮᱱᱥ ᱞᱤᱧ ᱵᱷᱮᱡᱟ ᱟᱵᱤᱱᱟ ᱱᱟᱦᱟᱜ᱾ ᱡᱚᱛᱚ ᱵᱷᱮᱡᱟ ᱟᱹᱞᱤᱧ ᱵᱤᱱ, ᱟᱹᱞᱤᱧᱟᱜ ᱞᱮᱵᱩᱞ ᱛᱮ ᱱᱚᱣᱟ ᱪᱮᱫ ᱞᱮᱠᱟᱛᱮ ᱥᱚᱞᱦᱮᱜᱼᱟ, ᱟᱯᱮ ᱪᱮᱫ ᱞᱮᱠᱟᱨᱮ ᱟᱹᱛᱩ ᱨᱮᱯᱮ ᱵᱚᱸᱜᱟ ᱵᱩᱨᱩ ᱠᱮᱭᱟ, ᱟᱨ ᱟᱯᱮ ᱡᱟᱦᱟᱸ ᱞᱮᱠᱟᱛᱮ ᱵᱟᱯᱞᱟ ᱵᱷᱟᱸᱰᱟᱱ ᱮᱢᱟᱜ ᱠᱚᱯᱮ ᱠᱚᱨᱟᱣ ᱫᱟᱲᱮᱭᱟᱜᱼᱟ, ᱚᱱᱠᱟᱱᱟᱜ ᱨᱮ ᱟᱹᱞᱤᱧ ᱞᱤᱧ ᱜᱚᱲᱚ ᱟᱯᱮᱭᱟ᱾ ᱜᱟᱱᱚᱜ ᱢᱟ᱾ ᱜᱟᱱ ᱦᱚᱪᱚᱭᱟᱵᱚᱱ, ᱜᱟᱱ ᱦᱚᱪᱚᱭᱟᱵᱚᱱ᱾ ᱦᱳᱭ, ᱟᱨ ᱱᱤᱛᱚᱜ ᱜᱚᱢᱠᱮ ᱟᱞᱮ ᱢᱟ ᱪᱤᱴᱷᱤ ᱞᱮ ᱮᱢ ᱠᱟᱣᱫᱮᱭᱟ, ᱟᱫᱚ ᱮᱢᱟᱜ ᱫᱮ ᱛᱟᱦᱮᱱᱟᱞᱮ, ᱟᱫᱚ ᱵᱟᱭ ᱨᱤᱥᱤᱵᱷᱮᱜᱼᱟ, ᱵᱟᱭ ᱦᱟᱛᱟᱣᱮᱜᱼᱟ, ᱮᱱᱠᱷᱟᱱ ᱢᱟ ᱠᱟᱹᱡ ᱜᱟᱞᱢᱟᱨᱟᱣ ᱢᱟ ᱵᱟᱝ ᱛᱟᱡᱟᱜᱼᱟ ᱱᱟᱦᱟᱜ᱾ ᱚ, ᱩᱱᱤ, ᱟᱪᱪᱷᱟ, ᱟᱪᱪᱷᱟ, ᱩᱱᱤ ᱱᱟᱦᱟᱜ, ᱩᱱᱤ ᱫᱚ ᱪᱤᱴᱷᱤ ᱵᱟᱭ ᱨᱤᱥᱤᱵᱷ ᱞᱮᱜᱼᱟ? ᱦᱳᱭ, ᱦᱳᱭ, ᱢᱟᱹᱡᱷᱤ ᱟᱨ ᱱᱟᱭᱠᱮ ᱱᱟᱦᱟᱜ᱾ ᱢᱟᱹᱡᱷᱤ ᱱᱟᱭᱠᱮ ᱵᱟᱹᱠᱤᱱ ᱨᱤᱥᱤᱵᱷ ᱞᱮᱜᱼᱟ? ᱦᱳᱭ, ᱮᱱᱠᱷᱟᱱ ᱢᱟ ᱜᱟᱞᱢᱟᱨᱟᱣ ᱱᱟᱦᱟᱜ ᱡᱟᱦᱟᱸ ᱤᱭᱟᱹ ᱠᱚᱨᱮᱱ ᱯᱚᱧᱪᱟᱭᱮᱛ ᱚᱱᱟ ᱱᱟᱦᱟᱜ ᱵᱟᱭ ᱜᱟᱱᱚᱜᱼᱟ᱾ ᱦᱳᱭ, ᱩᱱᱤ ᱜᱮ ᱱᱟᱦᱟᱜ ᱵᱟᱭ ᱦᱤᱡᱩᱜ ᱠᱷᱟᱡ ᱫᱚ᱾ ᱦᱳᱭ, ᱩᱱᱠᱩ ᱠᱚ ᱦᱤᱡᱩᱜ ᱠᱷᱟᱱ ᱢᱟ ᱱᱟᱦᱟᱜ ᱩᱱᱠᱩ ᱢᱟ ᱵᱟᱨ ᱯᱟᱨᱴᱤ ᱯᱟᱸᱪ ᱵᱤᱯᱚᱠᱷ ᱵᱟᱱᱟᱨ ᱯᱟᱦᱴᱟ ᱜᱮ ᱩᱱᱠᱩ ᱠᱚ ᱞᱟᱹᱭᱟ ᱛᱚ, ᱵᱟᱭᱟᱱ ᱠᱚ ᱦᱟᱛᱟᱣᱟ᱾ ᱟᱫᱚ ᱴᱷᱤᱠ ᱜᱮᱭᱟ, ᱱᱚᱣᱟ ᱠᱚᱱᱰᱤᱥᱚᱱ ᱨᱮ ᱡᱩᱫᱤ ᱵᱟᱭ ᱤᱭᱟᱹᱜ ᱠᱷᱟᱡ ᱫᱚ, ᱟᱵᱚ ᱪᱮᱫ ᱞᱮᱠᱟᱱᱟᱜ ᱜᱷᱟᱴ ᱠᱚᱨᱮ ᱟᱵᱚ ᱱᱚᱣᱟ ᱨᱮᱱᱟᱜ ᱢᱟᱱᱮ ᱵᱷᱟᱸᱰᱟᱱ ᱩᱢᱩᱜ ᱠᱚᱨᱮᱱᱟᱜ ᱫᱟᱣ ᱵᱚᱱ ᱧᱟᱢ ᱢᱟ, ᱪᱮ ᱫᱤᱥᱚᱢ ᱨᱮᱱᱟᱜ ᱡᱟᱦᱟᱸ ᱠᱚ ᱯᱟᱨᱜᱟᱱᱟ ᱦᱚᱞᱮ, ᱜᱷᱟᱴ ᱠᱚᱨᱮᱱ ᱯᱟᱨᱜᱟᱱᱟ ᱦᱚᱞᱮ ᱠᱚ ᱢᱮᱛᱟᱜ ᱠᱚᱣᱟ, ᱴᱷᱤᱠ ᱜᱮᱭᱟ ᱵᱟᱯᱫᱷᱚᱱ, ᱡᱟᱦᱟᱸ ᱜᱮ ᱦᱩᱭ ᱟᱠᱟᱱ, ᱟᱞᱮ ᱢᱟᱲᱟᱝ ᱯᱷᱟᱹᱨᱪᱟᱹ ᱦᱚᱪᱚ ᱟᱞᱮ ᱯᱮ, ᱛᱩᱯᱩ ᱦᱚᱪᱚ ᱟᱞᱮ ᱯᱮ, ᱤᱱᱟᱹ ᱯᱚᱨᱮ ᱫᱩᱯᱲᱩᱵ ᱠᱟᱛᱮ ᱵᱚᱱ ᱥᱚᱞᱦᱮ ᱠᱟᱜᱼᱟ᱾ ᱦᱮᱸ ᱥᱮ, ᱩᱱᱠᱩ ᱦᱚᱸ ᱮᱠᱫᱚᱢ ᱫᱚ ᱵᱟᱝᱟ ᱢᱮᱱᱟ ᱠᱚ, ᱚᱱᱠᱟ ᱫᱚ ᱵᱟᱝᱟ, ᱟᱞᱮ ᱪᱮᱛᱟᱱ ᱠᱷᱚᱱᱟᱜ ᱪᱤᱴᱷᱤ ᱟᱫᱮᱥ ᱠᱚ ᱮᱢ ᱟᱠᱟᱫ, ᱟᱞᱮ ᱫᱚ ᱵᱟᱞᱮ ᱟᱬᱜᱚ ᱫᱟᱲᱮᱭᱟᱜ ᱯᱮᱭᱟ᱾ ᱛᱚ ᱚᱱᱟᱜᱤᱧ ᱢᱮᱱᱟ, ᱪᱮᱛᱟᱱ ᱨᱮ ᱩᱱᱤ ᱪᱤᱴᱷᱤ ᱮᱢᱚᱜᱤᱡ ᱫᱚ ᱚᱠᱚᱭ ᱦᱚᱠ ᱮ ᱮᱢᱟ ᱠᱟᱣᱫᱮᱭᱟ? ᱜᱷᱟᱴ ᱫᱚ ᱟᱡᱟᱜ ᱠᱟᱱᱟ ᱠᱤ? ᱚᱱᱟ ᱠᱟᱛᱷᱟ ᱜᱮᱛᱚ, ᱫᱤᱥᱚᱢ ᱦᱚᱲ ᱛᱟᱞᱟᱨᱮ ᱠᱩᱞᱤ ᱦᱩᱭᱩᱜᱼᱟ᱾ ᱢᱤᱫᱴᱤᱡ, ᱵᱟᱝ, ᱢᱤᱫᱴᱤᱡ ᱠᱟᱱᱟ, ᱢᱤᱫᱴᱤᱡ ᱠᱟᱛᱷᱟ, ᱪᱮᱛᱟᱱ ᱨᱮ ᱜᱚᱴᱟ ᱟᱹᱛᱩ ᱦᱚᱲ ᱜᱷᱟᱴ ᱨᱮ ᱵᱟᱭ ᱩᱢ ᱦᱚᱪᱚᱣᱟᱜ ᱠᱚᱣᱟ, ᱚᱠᱚᱭ ᱦᱚᱠ ᱠᱚ ᱮᱢᱟᱜ ᱫᱮᱭᱟ? ᱚᱱᱮ ᱚᱱᱟ ᱠᱟᱛᱷᱟ ᱛᱚ ᱵᱟᱲᱟᱭ ᱨᱮᱭᱟᱜ ᱠᱟᱛᱷᱟ ᱠᱟᱱᱟ᱾ ᱜᱷᱟᱴ ᱫᱚ ᱯᱩᱨᱟᱹ ᱥᱟᱶᱛᱟ ᱨᱮᱱᱟᱜ ᱠᱟᱱᱟ ᱛᱚ, ᱩᱱᱤ ᱜᱷᱟᱴ ᱯᱟᱨᱜᱟᱱᱟ ᱥᱩᱢᱩᱝ ᱫᱚ ᱵᱟᱝ ᱠᱟᱱᱟ᱾ ᱡᱮ ᱩᱱᱤ ᱢᱤᱫᱴᱤᱡ ᱡᱮ ᱯᱟᱨᱜᱟᱱᱟ ᱥᱩᱢᱩᱝ ᱫᱚ ᱵᱟᱝ ᱠᱟᱱᱟ, ᱚᱱᱟ ᱫᱚ ᱥᱟᱶᱛᱟ ᱨᱮᱱᱟᱜ ᱦᱚᱲᱟᱜ ᱠᱟᱱᱟ᱾ ᱯᱟᱨᱜᱟᱱᱟ ᱫᱚ ᱵᱟᱝ ᱠᱟᱱᱟ, ᱟᱵᱚ ᱫᱤᱥᱚᱢ ᱦᱚᱲᱟᱜ ᱠᱟᱱᱟ᱾ ᱫᱤᱥᱚᱢ ᱦᱚᱲᱟᱜ ᱠᱟᱱᱟ ᱚᱱᱟ ᱫᱚ᱾